ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ ᱟᱨ ᱢᱤᱫᱴᱤᱡ ᱱᱟᱣᱟ ᱵᱷᱤᱰᱤᱭᱳ ᱨᱮ, ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱥᱟᱱᱛᱟᱲᱤ ᱜᱟᱢᱟᱢ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱥᱟᱱᱛᱟᱲ ᱱᱚᱵᱮᱞ᱾ ᱟᱨ ᱱᱚᱣᱟ ᱜᱟᱢᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱛᱩ ᱚᱲᱟᱜ᱾ ᱟᱹᱛᱩ ᱚᱲᱟᱜ ᱜᱟᱢᱟᱢ ᱫᱚᱠᱤᱱ ᱚᱞ ᱟᱠᱟᱫᱟ ᱰᱚᱢᱟᱱ ᱦᱟᱸᱥᱫᱟ ᱜᱚᱢᱠᱮ ᱛᱟᱹᱠᱤᱱ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱱᱠᱷᱟᱱ ᱟᱹᱛᱩ ᱚᱲᱟᱜ ᱜᱟᱢᱟᱢ ᱨᱮ ᱪᱮᱫ ᱞᱮᱠᱟᱱ ᱠᱟᱹᱦᱱᱤ ᱢᱮᱱᱟᱜᱼᱟ, ᱚᱱᱟᱜᱮ ᱛᱮᱦᱮᱧ ᱫᱩᱧ ᱞᱟᱹᱭ ᱥᱟᱰᱮ ᱟᱵᱚᱱᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ᱾ ᱜᱟᱢᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱛᱩ ᱚᱲᱟᱜ᱾ ᱚᱱᱟ ᱢᱟᱲᱟᱝ ᱨᱮ ᱰᱚᱢᱟᱱ ᱦᱟᱸᱥᱫᱟ ᱜᱚᱢᱠᱮ ᱛᱟᱹᱠᱤᱱᱟᱜ ᱟᱡᱟᱜ ᱵᱟᱭᱳᱜᱨᱟᱯᱷᱤ ᱥᱮ ᱟᱡᱟᱜ ᱡᱤᱵᱚᱱᱤ ᱵᱟᱨᱮᱛᱮ ᱠᱤᱪᱷᱤ ᱵᱚᱱ ᱵᱟᱲᱟᱭᱟ᱾ ᱟᱹᱛᱩ ᱫᱤᱥᱚᱢ ᱫᱩᱞᱟᱹᱲᱤᱭᱟᱹ, ᱥᱟᱶᱛᱟ ᱥᱩᱥᱟᱹᱨᱤᱭᱟᱹ ᱥᱟᱶᱛᱮ ᱚᱱᱚᱞᱤᱭᱟᱹ ᱰᱚᱢᱟᱱ ᱦᱟᱸᱥᱫᱟ ᱦᱟᱜ ᱡᱟᱱᱟᱢ ᱫᱚ ᱡᱷᱟᱲᱠᱷᱚᱸᱰ ᱯᱚᱱᱚᱛ ᱨᱮᱭᱟᱜ ᱥᱤᱝᱵᱷᱩᱢ ᱡᱤᱞᱟ ᱛᱟᱞᱟ ᱵᱚᱰᱰᱤ ᱠᱟᱱᱯᱩᱨ ᱥᱮ ᱵᱟᱲᱮᱰᱤ ᱟᱹᱛᱩ ᱨᱮ ᱡᱟᱱᱟᱢ ᱞᱮᱱᱟᱭ᱾ ᱡᱟᱱᱟᱢ ᱨᱮᱱᱟᱜ ᱢᱟᱹᱦᱤᱛ ᱫᱚ ᱦᱩᱭᱩᱜ ᱠᱟᱱᱟ 1/7/1930 ᱥᱟᱞᱮ ᱨᱮ ᱟᱨ ᱵᱚᱸᱜᱟ ᱫᱤᱥᱚᱢ ᱮᱱᱟᱭ 1992 ᱥᱟᱞᱮ ᱨᱮ᱾ ᱵᱟᱵᱟ ᱧᱩᱛᱩᱢ ᱦᱩᱭᱩᱜ ᱠᱟᱱᱟ ᱯᱷᱟᱹᱜᱩ ᱦᱟᱸᱥᱫᱟ ᱟᱨ ᱟᱭᱳ ᱧᱩᱛᱩᱢ ᱦᱩᱭᱩᱜ ᱠᱟᱱᱟ ᱪᱷᱤ ᱦᱟᱸᱥᱫᱟ᱾ ᱟᱹᱛᱩ ᱥᱠᱩᱞ ᱠᱷᱚᱱ ᱚᱞ ᱯᱟᱲᱦᱟᱣ ᱮᱛᱚᱦᱚᱵ ᱠᱟᱛᱮᱱ ᱦᱟᱭ ᱥᱠᱩᱞ ᱫᱚ ᱜᱷᱟᱴᱥᱤᱞᱟ ᱨᱮ ᱥᱟᱹᱛ ᱞᱮᱫᱟᱭ᱾ ᱚᱱᱟ ᱛᱟᱭᱚᱢ ᱱᱟᱞᱦᱟ ᱫᱷᱩᱨᱟᱹᱣ ᱞᱮᱱᱟᱭ ᱟᱨ ᱢᱟᱪᱮᱛ ᱞᱮᱠᱟᱛᱮ ᱟᱨ ᱵᱚᱰᱰᱤ ᱠᱟᱱᱯᱩᱨ ᱮᱢ.ᱤ. ᱥᱠᱩᱞ ᱨᱮᱫᱚ ᱢᱟᱨᱟᱝ ᱢᱟᱪᱮᱛ ᱞᱮᱠᱟᱛᱮ ᱠᱟᱹᱢᱤ ᱠᱟᱱ ᱛᱟᱦᱮᱸᱫ᱾ ᱮᱴᱟᱜ ᱦᱚᱲ ᱞᱮᱠᱟᱜᱮ ᱰᱚᱢᱟᱱ ᱦᱟᱸᱥᱫᱟ ᱜᱚᱢᱠᱮ ᱛᱤᱠᱤᱱ ᱦᱚᱸ ᱥᱟᱱᱛᱟᱲ ᱥᱟᱶᱦᱮᱫ ᱨᱮᱫᱚ ᱵᱟᱝᱠᱤᱱ ᱛᱟᱭᱚᱢ ᱞᱮᱱᱟ᱾ ᱯᱟᱛᱷᱟᱢ ᱠᱚᱨᱮ ᱚᱞ ᱩᱰᱩᱠ ᱥᱟᱶᱛᱮ ᱟᱹᱠᱤᱱ ᱦᱚᱸ ᱵᱟᱨᱭᱟ ᱯᱟᱛᱷᱟᱢ ᱠᱤᱱ ᱥᱟᱯᱲᱟᱣ ᱞᱮᱫ ᱛᱟᱦᱮᱸᱫ᱾ ᱢᱤᱫ ᱫᱚ ᱦᱩᱭᱩᱜ ᱠᱟᱱᱟ ᱨᱟᱭᱵᱟᱨ, ᱡᱟᱦᱟᱸ ᱫᱚ ᱪᱷᱟᱯᱟ ᱞᱮᱱᱟ 1985 ᱥᱟᱞᱮ ᱨᱮ, ᱟᱨ ᱫᱚᱥᱟᱨ ᱫᱚ ᱦᱩᱭᱩᱜ ᱠᱟᱱᱟ ᱩᱢᱩᱞ, ᱱᱚᱣᱟ ᱫᱚ ᱪᱷᱟᱯᱟ ᱞᱮᱱᱟ 1986 ᱥᱟᱞᱮ ᱨᱮ᱾ ᱟᱡᱟᱜ ᱯᱚᱛᱚᱵ ᱠᱚᱫᱚ ᱦᱩᱭᱩᱜ ᱠᱟᱱᱟ ᱜᱟᱞᱟᱝ ᱵᱟᱦᱟ 1953, ᱜᱟᱞᱟᱝ ᱜᱮᱞᱮ 1956, ᱵᱤᱨ ᱵᱟᱦᱟ 1973, ᱪᱤᱠᱤ ᱪᱤᱱᱦᱟᱹᱣ 1982, ᱟᱹᱛᱩ ᱚᱲᱟᱜ 1982, ᱯᱤᱭᱟᱝᱯᱩᱨ ᱞᱟᱹᱲᱦᱟᱹᱭ 1983, ᱤᱧ ᱫᱚ ᱚᱠᱚᱭ 1985, ᱡᱷᱟᱲᱠᱷᱚᱸᱰ ᱯᱨᱟᱪᱤᱱ ᱳ ᱟᱫᱷᱩᱱᱤᱠ ᱤᱛᱤᱦᱟᱥ ᱥᱚᱝᱥᱠᱨᱩᱛᱚ ᱥᱚᱝᱜᱨᱟᱢ 1988, ᱨᱚᱢᱡᱷᱚᱢ ᱯᱟᱛᱟ ᱢᱟᱹᱭ 1991, ᱪᱤᱠᱤ ᱪᱷᱟᱸᱫᱟ 1991, ᱥᱤᱫᱩ ᱠᱟᱹᱱᱦᱩ ᱦᱩᱞ 1991᱾ ᱯᱩᱛᱷᱤ ᱠᱚᱣᱟᱜ ᱛᱟᱹᱞᱠᱟᱹ ᱧᱮᱞ ᱞᱮᱠᱷᱟᱱ ᱵᱟᱲᱟᱭᱚᱜ ᱠᱟᱱᱟ, ᱰᱚᱢᱟᱱ ᱦᱟᱸᱥᱫᱟ ᱜᱚᱢᱠᱮ ᱫᱚ ᱡᱤᱭᱚᱱ ᱨᱮᱭᱟᱜ ᱢᱩᱪᱟᱹᱫ ᱚᱠᱛᱚ ᱫᱷᱟᱹᱵᱤᱡ ᱥᱟᱶᱦᱮᱫ ᱥᱮᱵᱟ ᱨᱮᱭ ᱛᱟᱦᱮᱸ ᱠᱟᱱᱟᱭ᱾ ᱟᱨᱦᱚᱸ ᱯᱟᱞᱮᱱ ᱛᱟᱦᱮᱸ ᱠᱚᱜ ᱠᱷᱟᱱᱮ ᱦᱩᱱᱟᱹᱝ ᱟᱨᱦᱚᱸ ᱛᱤᱱᱟᱹᱜ ᱞᱟᱹᱠᱛᱤᱭᱟᱜ ᱱᱟᱯᱟᱭ ᱱᱟᱯᱟᱭ ᱯᱩᱛᱷᱤ ᱠᱚᱭ ᱪᱷᱟᱯᱟ ᱥᱚᱫᱚᱨ ᱟᱵᱚᱱᱟᱭ ᱦᱩᱱᱟᱹᱝ᱾ ᱥᱟᱹᱨᱤᱜᱮ, ᱥᱟᱶᱦᱮᱫ ᱞᱟᱹᱜᱤᱫ ᱡᱟᱦᱟᱸ ᱮᱱᱮᱢ ᱢᱮᱱᱟᱜ ᱟᱠᱟᱫᱼᱟ, ᱚᱱᱟ ᱫᱚ ᱛᱤᱥ ᱨᱮᱦᱚᱸ ᱵᱟᱝᱜᱮ ᱦᱤᱲᱤᱧᱚᱜᱼᱟ᱾ ᱫᱮᱞᱟ ᱛᱟᱦᱞᱮ, ᱱᱤᱛᱚᱜ ᱫᱚ ᱟᱹᱛᱩ ᱚᱲᱟᱜ ᱜᱟᱢᱟᱢ ᱨᱮ ᱪᱮᱫ ᱢᱮᱱᱟᱜᱼᱟ, ᱚᱱᱟᱜᱮ ᱠᱟᱹᱦᱱᱤ ᱟᱠᱟᱨ ᱛᱤᱧ ᱞᱟᱹᱭ ᱟᱵᱚᱱᱟ᱾ ᱟᱹᱛᱩ ᱚᱲᱟᱜ ᱫᱚ ᱥᱟᱶᱛᱟᱨᱤ ᱜᱟᱢ ᱠᱟᱹᱦᱱᱤ ᱠᱟᱱᱟ᱾ ᱱᱚᱣᱟ ᱫᱚ 1982 ᱥᱟᱞᱮ ᱨᱮ ᱪᱷᱟᱯᱟ ᱥᱚᱫᱚᱨ ᱞᱮᱱᱟ᱾ ᱰᱚᱢᱟᱱ ᱦᱟᱸᱥᱫᱟ ᱱᱚᱣᱟ ᱟᱹᱛᱩ ᱚᱲᱟᱜ ᱯᱩᱛᱷᱤ ᱨᱮᱫᱚ ᱟᱹᱛᱩ ᱫᱤᱥᱚᱢ ᱨᱮᱭᱟᱜ ᱠᱟᱢ ᱠᱟᱡᱽ, ᱫᱩᱠ ᱥᱩᱠ, ᱟᱪᱟᱨ ᱵᱤᱪᱟᱹᱨ, ᱵᱚᱸᱜᱟ ᱵᱩᱨᱩ, ᱥᱮᱸᱫᱽᱨᱟ ᱠᱟᱨᱠᱟ, ᱰᱟᱹᱱ ᱡᱟᱱᱜᱩᱨᱩ ᱮᱢᱟᱱ ᱠᱟᱛᱷᱟ ᱠᱚ ᱥᱟᱶ ᱨᱮᱸᱜᱮᱡ ᱠᱤᱥᱟᱹᱬ ᱵᱷᱤᱛᱨᱤ ᱨᱮ ᱡᱟᱦᱟᱸ ᱵᱷᱮᱜᱮᱫ ᱢᱮᱱᱟᱜᱼᱟ, ᱚᱱᱟ ᱠᱟᱛᱷᱟ ᱠᱚ ᱱᱟᱯᱟᱭ ᱛᱮ ᱪᱤᱛᱟᱹᱨ ᱟᱠᱟᱫᱟᱭ᱾ ᱥᱟᱹᱨᱤ ᱥᱤᱯᱤᱵᱤᱞ ᱫᱚ ᱨᱩᱯ ᱫᱚ ᱵᱟᱭ ᱧᱮᱞᱟᱭ, ᱜᱩᱱ ᱜᱮ ᱧᱮᱞᱟᱭ᱾ ᱱᱚᱣᱟ ᱦᱚᱸ ᱟᱹᱰᱤ ᱠᱟᱡᱟᱠ ᱛᱮ ᱪᱤᱛᱟᱹᱨ ᱟᱠᱟᱱᱟ ᱱᱚᱣᱟ ᱟᱹᱛᱩ ᱚᱲᱟᱜ ᱜᱟᱢᱟᱢ ᱠᱟᱹᱦᱱᱤ ᱨᱮᱫᱚ᱾ ᱫᱮᱞᱟ ᱛᱟᱦᱞᱮ, ᱱᱤᱛᱚᱜ ᱫᱚ ᱠᱟᱹᱦᱱᱤ ᱵᱚᱱ ᱮᱛᱚᱦᱚᱵ ᱞᱮᱜᱮ᱾ ᱵᱟᱹᱨᱩ ᱜᱷᱩᱴᱩ ᱥᱤᱨᱩ ᱫᱚ ᱨᱮᱸᱜᱮᱡ ᱦᱚᱲ ᱠᱟᱱᱟᱭ᱾ ᱮᱴᱟᱜ ᱚᱲᱟᱜ ᱨᱮ ᱵᱟᱭ ᱠᱟᱹᱢᱤ ᱞᱮᱠᱷᱟᱱ ᱪᱩᱞᱦᱟᱹ ᱛᱟᱭ ᱵᱟᱭ ᱡᱩᱞᱩᱜᱼᱟ᱾ ᱜᱤᱫᱽᱨᱟᱹ ᱦᱚᱸᱛᱟᱭ ᱠᱚ ᱥᱟᱸᱜᱮ ᱜᱮᱭᱟ᱾ ᱚᱱᱟᱛᱮ ᱨᱤᱱ ᱫᱷᱟᱨ ᱦᱚᱸ ᱟᱹᱜᱩ ᱛᱮ ᱦᱩᱭ ᱟᱭᱟ᱾ ᱟᱡ ᱵᱟᱹᱦᱩ ᱥᱟᱨᱚ ᱡᱚᱛᱚ ᱞᱮᱠᱟᱱ ᱠᱟᱹᱢᱤ ᱨᱮ ᱜᱚᱲᱚ ᱟᱭᱟᱭ᱾ ᱚᱱᱟ ᱦᱟᱨᱠᱮᱛ ᱛᱟᱞᱟᱨᱮ ᱢᱟᱨᱟᱝ ᱠᱚᱲᱟ ᱜᱤᱫᱽᱨᱟᱹ ᱵᱟᱹᱡᱩᱱ ᱫᱚ ᱵᱤᱮ ᱫᱷᱟᱹᱵᱤᱡ ᱠᱤᱱ ᱯᱟᱲᱦᱟᱣ ᱠᱮᱫᱮᱭᱟ ᱟᱨ ᱠᱚᱞᱠᱟᱛᱟ ᱪᱟᱹᱠᱨᱤ ᱦᱚᱸᱭ ᱪᱟᱹᱠᱨᱤᱭᱟᱭ᱾ ᱵᱟᱹᱡᱩᱱ ᱟᱹᱛᱩ ᱫᱤᱥᱚᱢ ᱫᱚᱭ ᱦᱤᱨᱤ ᱵᱟᱲᱟᱭ ᱜᱮᱭᱟᱭ᱾ ᱟᱹᱛᱩ ᱨᱮᱭᱟᱜ ᱟᱪᱟᱨ ᱵᱤᱪᱟᱹᱨ ᱨᱮᱦᱚᱸᱭ ᱥᱩᱨᱩᱜ ᱜᱮᱭᱟᱭ᱾ ᱛᱚᱵᱮ ᱡᱟᱦᱟᱸ ᱵᱟᱹᱲᱤᱡ ᱮ ᱧᱮᱞᱟᱭ ᱟᱹᱛᱩ ᱨᱮ, ᱚᱱᱟ ᱞᱟᱹᱜᱤᱫ ᱟᱡ ᱫᱟᱲᱮᱭᱟᱜ ᱡᱟᱹᱱᱤ ᱠᱟᱹᱢᱤᱭᱮᱫ ᱛᱟᱦᱮᱸᱫ᱾ ᱢᱚᱴᱟᱢᱩᱴᱤ ᱟᱸᱫᱷᱟ ᱯᱟᱹᱛᱭᱟᱹᱣ ᱥᱟᱺᱜᱤᱧ ᱜᱤᱰᱤ ᱠᱟᱜ ᱞᱟᱹᱜᱤᱫ ᱟᱡᱟᱜ ᱨᱤᱠᱟᱹ ᱫᱚ ᱮᱠᱟᱞ ᱜᱮ ᱛᱟᱦᱮᱸ ᱠᱟᱱᱟ᱾ ᱛᱤᱨᱤᱞᱰᱤ ᱠᱤᱥᱟᱹᱬ ᱫᱷᱟᱹᱨᱢᱩ ᱦᱟᱲᱟᱢ ᱦᱚᱯᱚᱱ ᱮᱨᱟ ᱵᱟᱦᱟ ᱢᱟᱹᱭ ᱫᱚ ᱢᱟᱭᱱᱚᱨ ᱦᱟᱹᱵᱤᱡ ᱮ ᱚᱞ ᱟᱠᱟᱫᱟᱭ᱾ ᱮᱱᱦᱚᱸ ᱵᱩᱫᱷᱤ ᱟᱨ ᱥᱩᱢᱡᱷᱟᱹᱣ ᱨᱮᱫᱚ ᱚᱠᱟ ᱥᱮᱫ ᱛᱮᱦᱚᱸ ᱵᱟᱭ ᱠᱚᱢᱟᱭ᱾ ᱠᱤᱥᱟᱹᱬ ᱦᱚᱯᱚᱱ ᱮᱨᱟ ᱨᱮᱦᱚᱸ ᱨᱮᱸᱜᱮᱡ ᱚᱲᱟᱜ ᱨᱤᱱᱤᱡ ᱵᱟᱹᱡᱩᱱ ᱮ ᱠᱩᱥᱤ ᱟᱠᱟᱫᱮᱭᱟᱭ᱾ ᱵᱟᱹᱡᱩᱱ ᱫᱚ ᱟᱡᱤᱡ ᱠᱩᱞᱦᱤ ᱫᱷᱩᱲᱤ ᱜᱟᱛᱮ ᱠᱟᱱᱟᱭ᱾ ᱚᱲᱟᱜ ᱦᱚᱸ ᱛᱟᱠᱚ ᱥᱩᱨ ᱥᱩᱨ ᱜᱮᱭᱟ᱾ ᱵᱟᱹᱡᱩᱱ ᱥᱟᱶ ᱜᱷᱟᱨᱚᱸᱡᱽ ᱛᱚᱞ ᱠᱟᱛᱮᱱ ᱥᱩᱠ ᱨᱮ ᱛᱟᱦᱮᱱ ᱠᱟᱱᱟᱭ᱾ ᱱᱩᱭ ᱠᱩᱲᱤ ᱦᱚᱯᱚᱱ ᱟᱨ ᱵᱟᱝ ᱱᱚᱣᱟ ᱠᱟᱹᱦᱱᱤ ᱨᱤᱱᱤᱡ ᱥᱤᱨᱟᱹ ᱠᱩᱲᱤ ᱪᱮᱫ ᱞᱮᱠᱟ ᱟᱡᱟᱜ ᱠᱩᱲᱤ ᱫᱷᱚᱨᱚᱢ ᱮ ᱫᱚᱦᱚ ᱟᱠᱟᱫᱟᱭ, ᱚᱱᱟ ᱪᱚᱨᱚᱠ ᱥᱟᱺᱦᱤᱡ ᱪᱤᱛᱟᱹᱨ ᱟᱠᱟᱱᱟ ᱰᱚᱢᱟᱱ ᱦᱟᱸᱥᱫᱟᱦᱟᱜ ᱟᱹᱛᱩ ᱚᱲᱟᱜ ᱨᱮ᱾ ᱵᱟᱦᱟ ᱢᱟᱹᱭ ᱫᱚ ᱞᱮᱣᱮᱨ ᱠᱚᱫᱚᱨ ᱩᱥᱩᱞ ᱢᱟᱪᱷᱟ ᱛᱮᱞ ᱥᱟᱶᱟᱨ ᱠᱩᱲᱤ ᱛᱟᱦᱮᱸ ᱠᱟᱱ ᱨᱮ ᱵᱟᱹᱡᱩᱱ ᱫᱚ ᱨᱮᱴᱷᱮ ᱦᱮᱸᱫᱮ ᱱᱤᱯᱷᱚᱴ ᱮᱛᱟᱝ ᱞᱩᱴᱤ ᱠᱚᱲᱟᱭ ᱛᱟᱦᱮᱸ ᱠᱟᱱᱟᱭ᱾ ᱢᱮᱱ ᱨᱮᱭᱟᱜ ᱠᱟᱛᱷᱟ ᱫᱚ ᱢᱟᱹᱱᱢᱤᱭᱟᱜ ᱥᱟᱹᱨᱤ ᱪᱮᱦᱨᱟ ᱫᱚ ᱟᱡᱟᱜ ᱜᱩᱱ ᱵᱤᱨᱫᱟᱹ ᱟᱨ ᱥᱚᱛ ᱦᱚᱨ ᱠᱟᱱᱟ᱾ ᱚᱱᱟᱛᱮ ᱦᱚᱲᱢᱚ ᱪᱮᱦᱨᱟ ᱨᱮ ᱵᱟᱝ ᱥᱮᱱ ᱠᱟᱛᱮᱱ, ᱨᱮᱸᱜᱮᱡ ᱠᱤᱥᱟᱹᱬ ᱵᱟᱝ ᱧᱮᱞ ᱠᱟᱛᱮᱱ ᱵᱟᱹᱡᱩᱱᱮ ᱠᱩᱥᱤᱭᱟᱫᱮᱭᱟᱭ᱾ ᱩᱱ ᱫᱚ ᱚᱞᱚᱜ ᱠᱚᱲᱟ ᱠᱚᱫᱚ ᱠᱩᱲᱤ ᱠᱚ ᱵᱤᱥᱛᱤ ᱠᱚ ᱠᱩᱥᱤᱭᱟᱠᱚ ᱠᱟᱱ ᱛᱟᱦᱮᱸᱫ᱾ ᱚᱱᱟᱛᱮ ᱠᱤᱥᱟᱹᱬ ᱚᱲᱟᱜ ᱨᱤᱱᱤᱡ ᱠᱩᱲᱤ ᱦᱚᱸ ᱨᱮᱸᱜᱮᱡ ᱚᱲᱟᱜ ᱨᱮ ᱡᱟᱶᱟᱭ ᱠᱟᱛᱮᱱ ᱥᱩᱠ ᱨᱮᱜᱮ ᱠᱚ ᱛᱟᱦᱮᱱ ᱠᱟᱱ ᱛᱟᱦᱮᱸᱫ᱾ ᱩᱱ ᱥᱚᱢᱚᱭ ᱨᱮ ᱢᱤᱫ ᱠᱩᱲᱤ ᱦᱚᱯᱚᱱ ᱫᱚ ᱚᱞᱚᱜ ᱯᱟᱲᱦᱟᱣ ᱨᱮᱭᱟᱜ ᱱᱤᱦᱟᱹᱛ ᱜᱮ ᱮᱴᱠᱮᱴᱚᱬᱮ ᱛᱟᱦᱮᱱ ᱠᱟᱱ ᱜᱮᱭᱟ᱾ ᱚᱱᱟᱛᱮ ᱮᱢ.ᱮ. ᱯᱟᱥ ᱦᱚᱸ ᱰᱷᱮᱨ ᱚᱞᱚᱜ ᱜᱮ ᱛᱟᱦᱮᱸ ᱠᱟᱱᱟ᱾ ᱤᱠᱷᱟᱹᱱ ᱚᱞᱚᱜ ᱠᱩᱲᱤ ᱠᱟᱱᱟᱭ ᱢᱮᱱᱛᱮ ᱢᱚᱱᱮ ᱨᱮ ᱪᱮᱫ ᱜᱚᱨᱚᱵᱽ ᱜᱮ ᱵᱟᱭ ᱛᱟᱦᱮᱸ ᱠᱟᱱᱟ᱾ ᱚᱲᱟᱜ ᱨᱮᱭᱟᱜ ᱚᱠᱟ ᱠᱟᱹᱢᱤ ᱞᱟᱹᱜᱤᱫ ᱦᱚᱸ ᱵᱟᱭ ᱯᱟᱹᱪᱷᱞᱟᱹᱜ ᱟᱠᱟᱱᱟᱭ᱾ ᱦᱟᱱᱦᱟᱨ ᱦᱚᱧᱦᱟᱨ ᱟᱭᱳ ᱵᱟᱵᱟ ᱞᱮᱠᱟ ᱥᱮᱵᱟ ᱟᱠᱟᱫ ᱠᱤᱱᱟᱭ᱾ ᱤᱨᱤᱞ ᱛᱮᱫ ᱠᱚᱫᱚ ᱦᱚᱯᱚᱱ ᱞᱮᱠᱟᱭ ᱫᱩᱞᱟᱹᱲ ᱟᱠᱟᱫ ᱠᱚᱣᱟᱭ᱾ ᱠᱷᱟᱹᱞᱤ ᱤᱨᱤᱞ ᱛᱮᱫ ᱥᱩᱢᱩᱝ ᱫᱚ ᱵᱟᱝ, ᱟᱡ ᱦᱚᱢᱚᱱ ᱠᱚᱲᱟ ᱞᱚᱯᱥᱚ ᱦᱚᱸ ᱟᱡᱤᱡ ᱜᱤᱫᱽᱨᱟᱹ ᱞᱮᱠᱟ ᱜᱮ ᱫᱩᱞᱟᱹᱲ ᱠᱟᱛᱮᱱ ᱦᱟᱨᱟ ᱞᱮᱫᱮᱭᱟᱭ᱾ ᱚᱞ ᱯᱟᱲᱦᱟᱣ ᱦᱚᱪᱚ ᱠᱟᱛᱮ ᱵᱟᱯᱞᱟ ᱦᱚᱸᱠᱤᱱ ᱵᱟᱯᱞᱟ ᱠᱟᱫᱮ ᱛᱟᱦᱮᱸᱫ᱾ ᱵᱟᱹᱡᱩᱱ ᱫᱚ ᱠᱚᱞᱠᱟᱛᱟ ᱨᱮᱭ ᱪᱟᱹᱠᱨᱤ ᱞᱮᱫ ᱛᱟᱦᱮᱸᱫ᱾ ᱤᱠᱷᱟᱹᱱ ᱵᱟᱦᱟ ᱫᱚ ᱢᱤᱫ ᱫᱷᱟᱣ ᱜᱟᱱ ᱦᱚᱸ ᱠᱚᱞᱠᱟᱛᱟ ᱫᱚ ᱵᱟᱭ ᱥᱮᱱ ᱟᱠᱟᱱᱟᱭ ᱪᱮ ᱞᱟᱹᱜᱤᱫ ᱦᱚᱸ ᱵᱟᱭ ᱢᱮᱱ ᱵᱟᱲᱟ ᱞᱮᱫᱟᱭ᱾ ᱜᱷᱟᱱᱮ ᱜᱮ ᱚᱲᱟᱜ ᱫᱩᱣᱟᱹᱨ ᱠᱟᱹᱢᱤ ᱨᱮᱜᱮ ᱵᱷᱤᱲᱮ ᱛᱟᱦᱮᱸ ᱠᱟᱱ ᱛᱟᱦᱮᱸᱫ᱾ ᱱᱚᱰᱮ ᱠᱷᱚᱱ ᱵᱟᱰᱟᱭᱚᱜᱼᱟ, ᱩᱱ ᱚᱠᱛᱚ ᱨᱮᱫᱚ ᱠᱩᱲᱤ ᱦᱚᱯᱚᱱ ᱠᱚᱫᱚ ᱵᱟᱦᱨᱮ ᱥᱮᱱᱚᱜ ᱵᱟᱠᱚ ᱠᱩᱥᱤᱭᱟᱜ ᱠᱟᱱ ᱛᱟᱦᱮᱸᱫ᱾ ᱚᱲᱟᱜ ᱨᱮᱭᱟᱜ ᱟᱨ ᱚᱲᱟᱜ ᱦᱚᱲ ᱵᱟᱠᱷᱨᱟ ᱠᱟᱹᱢᱤ ᱨᱮᱜᱮ ᱟᱠᱚᱣᱟᱜ ᱥᱩᱠ ᱫᱚ ᱛᱟᱦᱮᱸ ᱠᱟᱱᱟ᱾ ᱚᱱᱟ ᱛᱮᱜᱮ ᱵᱟᱦᱟ ᱢᱟᱹᱭ ᱫᱚ ᱮᱨᱟ ᱞᱮᱠᱟᱛᱮ, ᱠᱤᱢᱤᱱ ᱞᱮᱠᱟᱛᱮ, ᱦᱤᱞᱤ ᱫᱟᱹᱭ ᱞᱮᱠᱟᱛᱮ ᱟᱨ ᱦᱟᱛᱚᱢ ᱞᱮᱠᱟᱛᱮ ᱟᱡᱟᱜ ᱫᱟᱹᱭᱵᱷᱟᱨ ᱫᱚ ᱵᱷᱟᱹᱜᱤ ᱞᱮᱠᱟᱭ ᱥᱟᱹᱛ ᱟᱠᱟᱫᱟᱭ᱾ ᱛᱮᱦᱮᱧᱟᱜ ᱟᱹᱛᱩ ᱚᱲᱟᱜ ᱜᱟᱢᱟᱢ ᱨᱮᱱᱟᱜ ᱠᱷᱟᱴᱚ ᱢᱟᱪᱷᱟ ᱠᱟᱹᱦᱱᱤ ᱫᱚ ᱱᱚᱰᱮ ᱜᱮ ᱪᱟᱵᱟᱭᱮᱱᱟ᱾ ᱠᱟᱹᱦᱱᱤ ᱟᱸᱡᱚᱢ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱫᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾